ᱪᱮᱞᱮ ᱜᱚ, ᱠᱟᱹᱢᱤ ᱦᱩᱭ ᱠᱮᱜ ᱟᱢ? ᱨᱮᱸᱜᱮᱡ ᱨᱤᱧ ᱫᱚᱦᱚ ᱟᱠᱟᱫᱮᱭᱟ᱾ ᱦᱟᱱᱮ ᱫᱩᱣᱟᱹᱨ ᱠᱷᱚᱱᱮ ᱢᱮᱱᱮᱫᱼᱟ, "ᱡᱚᱢᱟᱹᱧ᱾" ᱦᱟᱯᱮ ᱜᱚ, ᱱᱟᱥᱮᱱᱟᱜ, ᱦᱳᱭ ᱪᱮ? ᱦᱳᱭ, ᱞᱚᱜᱚᱱ ᱞᱚᱜᱚᱱ ᱜᱚ, ᱦᱟᱯᱮ ᱥᱮ, ᱱᱚᱣᱟ ᱢᱟ ᱥᱩᱱᱩᱢ ᱞᱚᱞᱚᱜᱼᱟ, ᱯᱩᱨᱤ ᱚᱸᱰᱮ ᱛᱤᱠᱤᱜᱼᱟ, ᱯᱷᱩᱞᱟᱹᱜᱼᱟ, ᱛᱚᱵᱮ ᱥᱮ ᱮᱢ ᱡᱚᱢᱟ᱾ ᱤᱧ ᱫᱩᱧ ᱡᱚᱢ ᱴᱩᱥ ᱟᱠᱟᱱᱟ, ᱪᱮᱫ ᱮᱢ ᱪᱤᱱᱛᱟᱹᱜ ᱠᱟᱱᱟ? ᱛᱚ ᱱᱚᱜᱼᱚᱭ ᱨᱚᱯᱟᱢ ᱴᱷᱤᱠ ᱟᱠᱟᱱᱟ, ᱟᱹᱰᱤ ᱪᱮᱦᱨᱟ ᱨᱚᱯᱟᱢ ᱟᱠᱟᱱᱟ᱾ ᱛᱚ ᱮᱠᱪᱩᱭᱮᱞᱤ ᱛᱮᱦᱮᱧᱟᱜ ᱱᱮᱭᱟᱣ ᱨᱮᱱᱟᱜ ᱠᱟᱨᱚᱱ ᱫᱚ ᱦᱩᱭᱩᱜ ᱠᱟᱱᱟ ᱱᱚᱣᱟ ᱠᱷᱟᱹᱛᱤᱨ ᱛᱮ᱾ ᱮᱠᱪᱩᱭᱮᱞᱤ ᱤᱧ ᱥᱮᱛᱟᱜ ᱠᱷᱚᱱ ᱵᱮᱨᱮᱫ ᱛᱚᱨᱟ ᱵᱨᱟᱥ ᱵᱟᱲᱟ ᱠᱟᱛᱮᱫ ᱯᱩᱨᱤᱧ ᱪᱷᱟᱹᱱᱤ ᱠᱮᱜᱼᱟ, ᱯᱩᱨᱤ ᱪᱷᱟᱹᱱᱤ ᱠᱟᱛᱮᱫ ᱡᱚᱛᱚᱧ ᱡᱚᱢ ᱪᱟᱵᱟ ᱠᱟᱜᱼᱟ, ᱴᱷᱤᱠ ᱜᱮᱭᱟ᱾ ᱛᱚ ᱵᱟᱹᱦᱩ ᱧᱮᱞ ᱠᱮᱜᱼᱟᱭ, ᱥᱚ ᱢᱟ ᱥᱚ ᱧᱟᱢ ᱟᱠᱟᱫ ᱜᱮᱭᱟ, ᱧᱮᱞ ᱠᱮᱜᱼᱟᱭ ᱡᱮ ᱵᱟᱹᱱᱩᱜᱼᱟ, ᱮᱱᱠᱷᱟᱱ ᱩᱱ ᱡᱚᱦᱚᱜ ᱠᱷᱚᱱᱮ ᱠᱷᱮᱪᱲᱟ ᱟᱠᱟᱱᱟᱭ ᱱᱩᱭ ᱫᱚ᱾ ᱛᱟᱨᱯᱚᱨᱮ ᱢᱮᱱᱮᱫᱼᱟᱭ, "ᱛᱮᱦᱮᱧ ᱫᱚ ᱪᱮᱫ ᱦᱚᱸ ᱵᱟᱹᱧ ᱠᱟᱹᱢᱤᱭᱟ, ᱦᱟᱭ ᱨᱮ ᱡᱟᱞᱟ᱾" ᱚᱱᱠᱟᱭ ᱢᱮᱛᱟᱫᱤᱧᱟ, "ᱵᱚᱲᱮ ᱵᱷᱟᱹᱭ, ᱱᱚᱜᱼᱚ ᱱᱚᱝᱠᱟ ᱠᱷᱟᱴᱟᱣ ᱛᱮ ᱦᱩᱭᱩᱜ ᱠᱟᱱᱟ᱾" ᱛᱚ ᱱᱚᱜᱼᱚᱭ ᱯᱷᱚᱴᱟᱯᱷᱚᱴ ᱱᱟᱧ ᱵᱮᱱᱟᱣ ᱜᱚᱫ ᱟᱭ ᱠᱟᱱᱟ, ᱨᱟᱹᱥᱠᱟᱹ ᱦᱚᱪᱚ ᱞᱟᱹᱜᱤᱫ ᱛᱮᱦᱮᱧ ᱫᱚ ᱵᱮᱱᱟᱣ ᱦᱩᱭᱩᱜ ᱜᱮᱭᱟ, ᱦᱳᱭ ᱪᱮ? ᱵᱮᱱᱟᱣ ᱜᱚᱫᱮᱜ ᱟᱹᱧ, ᱦᱳᱭ ᱪᱮ? ᱥᱩᱱᱩᱢ ᱚᱠᱟᱭᱮᱱᱟ? ᱥᱩᱱᱩᱢ ᱱᱚᱜᱼᱚᱭ ᱠᱚᱲᱦᱟ ᱠᱚ ᱞᱚᱞᱚ ᱢᱮᱱᱟᱜ ᱜᱮᱭᱟ ᱱᱤᱛᱚᱜ ᱦᱚᱸ, ᱟᱫᱚᱧ ᱞᱚᱞᱚ ᱴᱷᱤᱠᱮᱜᱼᱟ᱾ ᱠᱩᱲᱤ ᱯᱚᱴᱟᱣ ᱞᱟᱹᱜᱤᱫ ᱛᱮ ᱱᱚᱜᱼᱚ ᱱᱚᱝᱠᱟ ᱯᱟᱹᱠᱟᱹᱲᱤ ᱠᱚ ᱵᱮᱱᱟᱣ ᱦᱚᱪᱚ ᱵᱤᱱᱟ, ᱯᱩᱨᱤ ᱦᱚᱸᱠᱚ ᱵᱮᱱᱟᱣ ᱦᱚᱪᱚ ᱵᱤᱱᱟ, ᱜᱩᱞᱜᱩᱞᱟᱹ ᱦᱚᱸᱠᱚ ᱵᱮᱱᱟᱣ ᱦᱚᱪᱚ ᱵᱤᱱᱟ᱾ ᱛᱮᱦᱮᱧ ᱫᱚ ᱤᱧ ᱫᱚᱧ ᱯᱩᱨᱤ ᱛᱤᱧ ᱯᱚᱴᱟᱣᱮ ᱞᱟᱹᱜᱤᱫ᱾ ᱵᱟᱠᱷᱟᱱ ᱵᱟᱠᱚ ᱠᱟᱹᱢᱤᱭᱟᱢ ᱠᱷᱟᱱ ᱪᱮᱫ ᱮᱢ ᱪᱤᱠᱟᱹᱭᱟ ᱢᱟᱥᱮ? ᱱᱤᱡᱮ ᱫᱚ ᱡᱚᱛᱚᱢ ᱠᱟᱹᱢᱤ ᱫᱟᱲᱮᱭᱟᱜᱼᱟ, ᱵᱟᱝᱟ ᱪᱮ? ᱟᱫᱚ ᱱᱟᱥᱮ ᱪᱷᱚᱲᱤᱧ ᱵᱟᱰᱟᱭᱟ ᱢᱮᱱᱛᱮ ᱥᱮ, ᱵᱟᱠᱷᱟᱱ ᱢᱟᱥᱮ ᱡᱟᱦᱟᱸᱭ ᱠᱚ ᱵᱟᱠᱚ ᱵᱟᱲᱟᱭᱟ, ᱠᱚᱢ ᱠᱚ ᱪᱮᱫ ᱠᱚᱥᱴᱚ᱾ ᱨᱮᱰᱤ ᱴᱷᱤᱠ ᱠᱟᱜ ᱠᱟᱹᱱᱟᱹᱧ, ᱥᱩᱱᱩᱢ ᱠᱚ ᱜᱚᱨᱚᱢᱚᱜᱼᱟ ᱪᱮ, ᱩᱱ ᱡᱚᱦᱚᱜ ᱫᱚ ᱱᱟᱦᱟᱜ ᱞᱟᱜᱮ ᱞᱟᱜᱮ ᱱᱟᱦᱟᱜ ᱵᱟᱢ ᱦᱩᱭ ᱜᱚᱫ ᱫᱟᱲᱮᱭᱟᱜᱼᱟ᱾ ᱢᱟᱥᱮ ᱟᱴᱟᱧ ᱮᱢ ᱠᱮᱫ ᱫᱚ, ᱟᱴᱟ ᱫᱩᱧ ᱥᱟᱭᱤᱰ ᱩᱛᱟᱹᱨ ᱞᱮᱜᱮ, ᱟᱴᱟ ᱫᱚ ᱵᱟᱝᱟ, ᱱᱚᱣᱟ ᱫᱚ ᱥᱩᱱᱩᱢ ᱛᱮᱜᱮ᱾ ᱱᱤᱱᱟᱹᱜ ᱦᱩᱰᱤᱧ ᱦᱩᱰᱤᱧ ᱠᱟᱹᱢᱤ ᱩᱭᱦᱟᱹᱨ ᱵᱟᱭ ᱦᱤᱡᱩᱜ ᱠᱟᱱᱟ᱾ ᱟᱨ ᱠᱩᱲᱤ ᱠᱚ ᱪᱮᱫ ᱞᱮᱠᱟ ᱠᱚ ᱠᱟᱹᱢᱤ ᱠᱟᱱᱟ ᱢᱟᱥᱮ, ᱫᱤᱱ ᱰᱮᱞᱤ ᱨᱩᱴᱤᱱ ᱛᱟᱠᱚ᱾ ᱥᱟᱹᱨᱤᱜᱮ ᱠᱚᱲᱟ ᱦᱚᱸ ᱠᱩᱲᱤ ᱴᱷᱮᱱ ᱠᱷᱚᱱ ᱪᱮᱫ ᱫᱚ ᱫᱚᱨᱠᱟᱨ ᱠᱟᱱ ᱜᱮᱭᱟ᱾ ᱠᱷᱟᱹᱞᱤ ᱟᱵᱚ ᱵᱟᱹᱦᱩ ᱵᱚᱱ ᱟᱹᱜᱩᱭᱮᱫ ᱠᱚᱣᱟ ᱟᱨ ᱡᱚᱢ ᱠᱟᱛᱮ ᱫᱩᱲᱩᱵ᱾ ᱠᱟᱹᱢᱤ ᱠᱟᱱᱟ ᱵᱚᱱ, ᱴᱷᱤᱠ ᱜᱮᱭᱟ, ᱞᱮᱠᱤᱱ ᱚᱲᱟᱜ ᱨᱮᱱᱟᱜ ᱠᱟᱹᱢᱤ ᱦᱚᱸ ᱱᱤᱦᱟᱹᱛᱤ ᱜᱮ ᱜᱚᱲᱚ ᱫᱚᱨᱠᱟᱨ ᱜᱮ᱾ ᱟᱨ ᱛᱮᱦᱮᱧ ᱫᱚ ᱱᱟᱦᱟᱜ ᱱᱚᱣᱟ ᱫᱚ ᱯᱷᱟᱥᱴ ᱵᱞᱚᱜ ᱠᱟᱱᱟ᱾ ᱱᱚᱝᱠᱟ ᱵᱞᱚᱜ ᱠᱚ ᱵᱟᱹᱞᱤᱧ ᱵᱞᱚᱜ ᱵᱟᱲᱟᱭᱟ, ᱚᱱᱟ ᱠᱷᱟᱹᱞᱤ ᱨᱮᱥᱤᱯᱤ ᱜᱮ᱾ ᱟᱫᱚᱧ ᱢᱮᱱᱮᱫᱼᱟ, ᱦᱟᱯᱮ ᱛᱮᱦᱮᱧ ᱢᱟᱧ ᱨᱟᱹᱜᱤ ᱴᱷᱤᱠ ᱟᱠᱟᱱᱟ, ᱵᱞᱚᱜ ᱤᱧ ᱟᱲᱟᱜ ᱞᱮᱜᱮ᱾ ᱟᱯᱮ ᱪᱮᱫ ᱠᱚᱯᱮ ᱠᱚᱢᱮᱱᱴᱤᱧ ᱠᱟᱱᱟ ᱢᱟᱥᱮ ᱱᱟᱦᱟᱜ ᱞᱟᱹᱭᱟᱹᱧ ᱯᱮ ᱱᱟᱦᱟᱜ, ᱦᱳᱭ ᱪᱮ? ᱱᱚᱣᱟ ᱱᱮᱠᱥᱴ ᱵᱞᱚᱜ ᱤᱧ ᱵᱮᱱᱟᱣᱟ ᱪᱮ ᱟᱵᱚ ᱚᱱᱟ ᱨᱮᱥᱤᱯᱤ ᱜᱮ ᱱᱟᱦᱟᱜ ᱵᱚᱱ ᱵᱮᱱᱟᱣᱟ? ᱛᱟᱺᱜᱤ ᱟᱠᱟᱫᱤᱧᱟ ᱯᱮ? ᱟᱪᱪᱷᱟ, ᱴᱷᱤᱠ ᱜᱮᱭᱟ, ᱱᱚᱜᱼᱚᱭ ᱢᱩᱪᱟᱹᱫ, ᱦᱳᱭ ᱪᱮ? ᱱᱚᱣᱟ ᱢᱩᱪᱟᱹᱫ, ᱱᱚᱣᱟ ᱯᱚᱨᱮ ᱱᱟᱦᱟᱜ ᱵᱚᱱ ᱪᱷᱟᱹᱱᱤᱭᱟᱵᱚᱱ᱾ ᱱᱚᱜᱼᱚᱭ ᱠᱚᱲᱟ ᱠᱚ ᱧᱮᱞ ᱧᱟᱢᱚᱜ ᱠᱟᱱᱟ ᱥᱮ ᱵᱟᱝᱟ? ᱦᱚᱸ, ᱧᱮᱞ ᱧᱟᱢᱚᱜ ᱠᱟᱱᱟ᱾ ᱱᱚᱜᱼᱚ ᱱᱚᱝᱠᱟ ᱥᱤᱫᱷᱟᱹ ᱰᱩᱵᱩᱡ᱾ ᱟᱸᱪᱚ ᱫᱚ ᱠᱚᱢ ᱧᱚᱜ ᱠᱟᱜ ᱯᱮ, ᱵᱟᱠᱷᱟᱱ ᱱᱟᱜ ᱥᱚᱠᱛᱚ ᱱᱟᱦᱟᱜ ᱪᱮᱠᱟ ᱰᱷᱟᱹᱣ ᱰᱷᱟᱹᱣᱜᱼᱟ᱾ ᱚᱠᱟᱭᱮᱱᱟ ᱛᱤᱧ ᱪᱷᱟᱹᱱᱤᱭᱟᱜ? ᱮᱜᱳ ᱪᱷᱟᱹᱱᱤᱭᱟᱜ, ᱚᱠᱟᱭᱮᱱᱟ ᱪᱷᱟᱹᱱᱤᱭᱟᱜ? ᱢᱟᱥᱮ ᱤᱧ ᱜᱤᱧ ᱫᱚᱦᱚ ᱞᱮᱜᱼᱟ ᱮᱱᱟᱝ᱾ ᱤᱥ, ᱢᱩᱥᱠᱤᱞ ᱮᱱᱟ ᱛᱤᱧ᱾ ᱦᱟᱯᱮ ᱪᱟᱢᱚᱪ ᱛᱮ ᱨᱮᱦᱚᱸᱧ ᱤᱭᱟᱹᱭᱟ ᱮᱱᱛᱮ᱾ ᱪᱷᱟᱹᱱᱤᱭᱟᱜ, ᱪᱷᱟᱹᱱᱤᱭᱟᱜ, ᱪᱷᱟᱹᱱᱤᱭᱟᱜ᱾ ᱤᱧ ᱢᱮ ᱱᱚᱣᱟ ᱡᱟᱦᱟᱸ ᱰᱮᱠᱪᱤ ᱠᱷᱚᱱ ᱟᱹᱜᱩ ᱞᱮ ᱪᱷᱟᱹᱱᱤ ᱟᱹᱜᱩ ᱠᱟᱫᱟ᱾ ᱟᱹᱨᱩᱵ ᱢᱟᱛᱚ ᱵᱟᱹᱧ ᱟᱹᱨᱩᱵ ᱟᱠᱟᱫᱟ᱾ ᱟᱨ ᱪᱮᱫ ᱛᱮᱢ ᱪᱷᱟᱹᱱᱤ ᱠᱮᱫ ᱛᱮ ᱮᱱᱟᱝ ᱫᱚ? ᱚᱱᱟ ᱛᱮᱜᱮ, ᱦᱮᱸ? ᱦᱟᱯᱮ ᱪᱮᱫ ᱤᱧ ᱪᱷᱟᱹᱱᱤ ᱠᱮᱫᱟ? ᱦᱳᱭ, ᱤᱭᱟᱹ ᱛᱮᱜᱮ᱾ ᱪᱷᱟᱹᱱᱤᱭᱟᱜ ᱛᱮᱜᱮ᱾ ᱦᱟᱱᱛᱮ ᱵᱟᱢ ᱧᱩᱨ ᱟᱠᱟᱫᱟ? ᱵᱟᱝ, ᱚᱱᱛᱮ ᱫᱚ ᱪᱮᱛᱟᱱ ᱥᱮᱫ ᱠᱚ ᱵᱟᱝ ᱛᱚ᱾ ᱱᱚᱣᱟ ᱠᱚᱨᱮ ᱜᱮ ᱛᱟᱦᱮᱱᱟ, ᱱᱚᱣᱟ ᱠᱚᱨᱮ ᱜᱮ ᱛᱟᱦᱮᱱᱟ᱾ ᱟᱨ ᱢᱤᱫᱴᱤᱡ ᱧᱟᱢ ᱢᱮᱱᱟᱜᱼᱟ᱾ ᱚᱠᱟᱨᱮᱢ ᱟᱠᱟ ᱠᱮᱜᱼᱟ ᱫᱚ? ᱢᱩᱥᱠᱤᱞ ᱩᱛᱟᱹᱨ ᱱᱟᱹᱧ᱾ ᱢᱟᱱᱮ ᱚᱱᱠᱟᱧ ᱢᱩᱥᱠᱤᱞ ᱮᱱᱟ ᱠᱤ ᱱᱚᱣᱟ ᱪᱩᱞᱦᱟᱹ ᱦᱚᱸᱧ ᱵᱚᱱᱫ ᱠᱮᱜᱼᱟ, ᱥᱩᱱᱩᱢ ᱠᱚᱦᱚᱸᱧ ᱤᱭᱟᱹ ᱢᱟᱱᱮ ᱴᱷᱟᱱᱰᱟᱣ ᱦᱚᱪᱚᱣᱟᱫᱼᱟ᱾ ᱫᱮᱠᱷᱟᱣ ᱟᱯᱮᱭᱟᱹᱧ ᱪᱮ ᱚᱠᱟ ᱡᱟᱭᱜᱟ ᱨᱮ ᱛᱟᱦᱮᱸ ᱠᱟᱱᱟ᱾ ᱫᱮᱞᱟ ᱱᱟᱜ ᱤᱧ ᱫᱮᱠᱷᱟᱣ ᱟᱯᱮ ᱠᱟᱱᱟ, ᱦᱮᱸ᱾ ᱚᱱᱟ ᱵᱷᱤᱛᱨᱤ ᱠᱚᱪᱟ ᱨᱮ ᱢᱮᱱᱟᱜᱼᱟ᱾ ᱢᱟᱥᱮ ᱡᱷᱟᱹᱞ ᱠᱷᱚᱱ ᱴᱷᱤᱠᱟᱹᱜ ᱠᱟᱱᱟ, ᱵᱟᱝᱟ ᱥᱮ? ᱛᱚ ᱴᱷᱤᱠ ᱜᱮᱭᱟ, ᱱᱚᱣᱟ ᱵᱚᱱ ᱚᱰᱚᱠ ᱞᱮᱜᱮ᱾ ᱱᱚᱜᱼᱚ ᱱᱚᱝᱠᱟ ᱵᱷᱤᱛᱨᱤ ᱨᱮ ᱛᱟᱦᱮᱱ ᱠᱷᱟᱱ ᱫᱚ ᱪᱮᱫ ᱚᱠᱟᱨᱮᱢ ᱧᱮᱞ ᱧᱟᱢᱟ? ᱛᱚ ᱫᱮᱞᱟ ᱵᱚᱱ ᱧᱮᱞ ᱞᱮᱜᱮ᱾ ᱱᱚᱣᱟ ᱫᱚ ᱨᱟᱢᱩᱭ ᱡᱚᱢᱟ᱾ ᱜᱤᱰᱤ ᱩᱛᱟᱹᱨ ᱮᱱᱟ, ᱞᱚᱞᱚ ᱩᱱᱟᱹᱜ ᱥᱚᱠᱛᱚᱧ ᱟᱛᱟᱨ ᱮᱱᱟ᱾ ᱵᱟᱭ ᱞᱚᱞᱚ ᱟᱠᱟᱱᱟ᱾ ᱮᱭ ᱥᱩᱱᱩᱢ ᱞᱚᱞᱚ ᱢᱮ, ᱞᱟᱜᱮ ᱞᱟᱜᱮ ᱞᱮ ᱚᱞᱚᱜ ᱢᱮ, ᱯᱚᱨᱤᱠᱷᱟ ᱡᱚ ᱩᱛᱟᱹᱨᱟ᱾ ᱮᱞᱠᱟ ᱞᱟᱜᱮ ᱞᱟᱜᱮ ᱵᱟᱹᱨᱤ ᱦᱩᱭᱟ᱾ ᱛᱚ ᱞᱚᱞᱚᱭᱮᱱᱟ᱾ ᱱᱤᱛ ᱫᱚ ᱡᱩᱜᱟᱹᱲ ᱠᱚᱫᱚ ᱡᱚᱛᱚᱧ ᱡᱩᱜᱟᱹᱲ ᱴᱷᱤᱠ ᱟᱠᱟᱫ, ᱱᱤᱛ ᱫᱚ ᱟᱨ ᱵᱟᱭ ᱚᱥᱩᱵᱤᱫᱷᱟᱜᱼᱟ᱾ ᱪᱮᱫ ᱜᱚ, ᱠᱟᱹᱢᱤ ᱦᱩᱭ ᱠᱮᱜ ᱟᱢ? ᱨᱮᱸᱜᱮᱡ ᱨᱤᱧ ᱫᱚᱦᱚ ᱟᱠᱟᱫᱮᱭᱟ᱾ ᱢᱟᱱᱮ ᱫᱩᱣᱟᱹᱨ ᱠᱷᱚᱱᱮ ᱢᱮᱱᱮᱫᱼᱟ, "ᱡᱚᱢᱟᱹᱧ᱾" ᱦᱟᱯᱮ ᱜᱚ, ᱱᱟᱥᱮᱱᱟᱜ, ᱦᱳᱭ ᱪᱮ? ᱦᱳᱭ, ᱞᱚᱜᱚᱱ ᱞᱚᱜᱚᱱ ᱜᱚ, ᱦᱟᱯᱮ ᱥᱮ, ᱱᱚᱣᱟ ᱢᱟ ᱥᱩᱱᱩᱢ ᱞᱚᱞᱚᱜᱼᱟ, ᱯᱩᱨᱤ ᱚᱸᱰᱮ ᱛᱤᱠᱤᱜᱼᱟ, ᱯᱷᱩᱞᱟᱹᱜᱼᱟ, ᱛᱚᱵᱮ ᱥᱮ ᱮᱢ ᱡᱚᱢᱟ᱾ ᱤᱧ ᱫᱩᱧ ᱡᱚᱢ ᱴᱩᱥ ᱟᱠᱟᱱᱟ, ᱪᱮᱫ ᱮᱢ ᱪᱤᱱᱛᱟᱹᱜ ᱠᱟᱱᱟ? ᱱᱚᱣᱟ ᱫᱚ ᱯᱟᱞᱮᱱ ᱵᱟᱭ ᱠᱚᱯᱤᱨᱟᱭᱤᱴᱚᱜᱼᱟ ᱪᱮ? ᱵᱟᱨᱭᱟ ᱜᱤᱧ ᱪᱚᱸᱫᱟ ᱟᱠᱟᱫᱼᱟ᱾ ᱱᱚᱣᱟ ᱜᱤᱧ ᱡᱚᱢ ᱦᱟᱛᱟᱲᱟ, ᱠᱤᱪᱷᱩ ᱨᱮᱦᱚᱸ ᱨᱮᱸᱜᱮᱡ ᱪᱟᱵᱟ ᱦᱟᱛᱟᱲᱚᱜᱼᱟ᱾ ᱨᱮᱸᱜᱮᱡ ᱪᱟᱵᱟ ᱵᱟᱨᱭᱟ ᱛᱮ? ᱫᱩᱫᱩ ᱵᱟᱨᱭᱟ ᱛᱮᱜᱮ ᱟᱨ ᱫᱟᱜ ᱧᱩᱭ ᱢᱮ, ᱦᱳᱭ, ᱢᱤᱫ ᱵᱚᱛᱚᱞ᱾ ᱵᱟᱨᱭᱟ ᱛᱮᱢ ᱵᱤᱜᱼᱟ? ᱵᱤᱜ ᱢᱟᱥᱮ ᱛᱷᱩᱢ ᱛᱷᱟᱨ᱾ ᱵᱤᱜ ᱢᱮ ᱤᱱᱟᱹ ᱛᱮᱜᱮ᱾ ᱟᱨ ᱯᱮᱭᱟ ᱜᱟᱱᱤᱧ ᱡᱚᱢ ᱜᱚᱫ ᱠᱟᱜᱼᱟ᱾ ᱛᱚ ᱥᱟᱱᱟᱢ ᱠᱚ ᱫᱚᱦᱲᱟ ᱡᱚᱦᱟᱨ ᱜᱮ᱾ ᱤᱧᱟᱹᱜ ᱵᱷᱤᱰᱤᱭᱳ ᱮᱠᱪᱩᱭᱮᱞᱤ ᱚᱨᱤᱡᱤᱱᱟᱞ ᱵᱷᱤᱰᱤᱭᱳ ᱠᱟᱱᱟ, ᱡᱟᱦᱟᱱᱟᱜ ᱯᱷᱮᱠᱴ ᱠᱟᱱᱟ᱾ ᱡᱟᱦᱟᱱᱟᱜ ᱟᱹᱲᱤᱥ ᱞᱤᱱᱟᱹᱧ, ᱚᱱᱟ ᱠᱚᱫᱚ ᱯᱩᱨᱟᱹ ᱥᱟᱹᱨᱤ ᱠᱟᱛᱷᱟ ᱠᱟᱱ ᱜᱮᱭᱟ᱾ ᱟᱫᱚ ᱚᱱᱮ ᱠᱚ ᱢᱮᱱᱟ ᱵᱟᱝ, ᱵᱟᱹᱦᱩᱣᱟᱜ ᱢᱮᱫᱦᱟ ᱧᱮᱞ ᱠᱮᱫ ᱠᱷᱟᱱ ᱢᱟᱱᱮ ᱟᱹᱲᱤᱥ ᱦᱚᱸ ᱠᱩᱥᱤ ᱜᱚᱫᱚᱜ ᱟᱢ᱾ ᱛᱚ ᱡᱟ ᱵᱤ ᱦᱳ, ᱟᱡ ᱯᱚᱴᱟᱣ ᱞᱟᱹᱜᱤᱫ ᱛᱮ ᱤᱧ ᱫᱚᱦᱲᱟ ᱯᱩᱨᱤ ᱵᱮᱱᱟᱣ ᱛᱮ ᱦᱩᱭ ᱟᱹᱫᱤᱧᱟ᱾ ᱛᱚ ᱯᱩᱨᱤ ᱠᱚ ᱵᱮᱱᱟᱣ ᱵᱟᱲᱟ ᱠᱟᱛᱮᱧ ᱮᱢᱟᱫᱮᱭᱟ, ᱠᱩᱥᱤᱭᱟᱠᱟᱱᱟᱭ᱾ ᱱᱤᱛ ᱫᱚ ᱱᱟᱦᱟᱜ ᱠᱟᱹᱢᱤ ᱜᱚᱲᱚᱧᱟᱭ᱾ ᱟᱨ ᱮᱠᱪᱩᱭᱮᱞᱤ ᱟᱵᱚᱣᱟᱜ ᱦᱚᱸ ᱞᱟᱹᱠᱛᱤᱜ ᱠᱟᱱᱟ, ᱟᱵᱚ ᱠᱩᱲᱤ ᱦᱚᱯᱚᱱ ᱵᱟᱝᱟ, ᱢᱟᱱᱮ ᱠᱩᱲᱤ ᱠᱚ, ᱟᱵᱚ ᱚᱱᱟ ᱚᱲᱟᱜ ᱨᱮᱱ ᱡᱟᱦᱟᱱᱟᱜ ᱵᱚᱭᱦᱟ ᱠᱚ, ᱢᱤᱥᱨᱟ ᱠᱚ, ᱡᱚᱛᱚ ᱜᱮ, ᱟᱭᱳ ᱠᱚ, ᱵᱟᱵᱟ ᱠᱚ, ᱡᱚᱛᱚ ᱜᱮ ᱵᱚᱱ ᱜᱚᱲᱚ ᱟᱠᱚᱣᱟ᱾ ᱠᱷᱟᱹᱞᱤ ᱟᱵᱚ ᱢᱟᱱᱮ ᱪᱟᱹᱠᱨᱤ ᱛᱮ, ᱫᱚᱠᱟᱱ ᱛᱮ, ᱪᱮ ᱡᱟᱦᱟᱱᱟᱜ ᱠᱟᱹᱢᱤ ᱵᱚᱱ ᱪᱟᱞᱟᱜ ᱠᱟᱱᱟ, ᱚᱱᱟ ᱥᱩᱢᱩᱝ ᱫᱚ ᱵᱟᱝᱟ, ᱦᱮᱡ ᱠᱟᱛᱮᱫ ᱚᱲᱟᱜ ᱨᱮᱦᱚᱸ ᱵᱚᱱ ᱠᱟᱹᱢᱤ ᱵᱚᱱ ᱜᱚᱲᱚ ᱫᱟᱲᱮᱭᱟᱠᱚᱣᱟ᱾ ᱟᱨ ᱜᱚᱲᱚ ᱞᱟᱹᱠᱛᱤᱜ ᱠᱟᱱ ᱜᱮᱭᱟ᱾ ᱛᱚ ᱛᱮᱦᱮᱧᱟᱜ ᱡᱮ ᱵᱷᱤᱰᱤᱭᱳ ᱮᱱᱟ, ᱚᱱᱟ ᱨᱮᱱᱟᱜ ᱠᱤᱪᱷᱩ ᱴᱤᱯᱥ ᱱᱟᱦᱟᱜ ᱢᱮᱱᱟᱜᱼᱟ ᱯᱟᱞᱮᱱ, ᱡᱟᱦᱟᱸ ᱯᱮ ᱯᱩᱨᱟᱹ ᱮᱱᱰᱤᱝ ᱦᱟᱹᱨᱤᱡ ᱯᱮ ᱧᱮᱞ ᱠᱮᱜᱼᱟ ᱵᱷᱤᱰᱤᱭᱳ, ᱱᱚᱣᱟ ᱫᱚ ᱵᱮᱥ ᱵᱷᱤᱰᱤᱭᱳ ᱠᱟᱱᱟ᱾ ᱚᱱᱠᱟ ᱫᱚ ᱚᱠᱚᱭ ᱠᱨᱤᱴᱤᱥᱟᱭᱤᱡᱽ ᱞᱟᱹᱜᱤᱫ ᱛᱮ ᱵᱷᱤᱰᱤᱭᱳ ᱵᱟᱭ ᱵᱮᱱᱟᱣ ᱠᱟᱱᱟ᱾ ᱟᱨ ᱱᱚᱣᱟ ᱫᱚ ᱯᱷᱮᱠᱴ ᱠᱟᱱᱟ, ᱡᱟᱦᱟᱸ ᱱᱤᱛᱚᱜ ᱦᱩᱭᱩᱜ ᱠᱟᱱᱟ, ᱚᱱᱟ ᱤᱫᱤ ᱛᱮ ᱱᱚᱣᱟ ᱵᱷᱤᱰᱤᱭᱳ ᱫᱚᱞᱤᱧ ᱵᱮᱱᱟᱣ ᱧᱚᱜ ᱠᱮᱜᱼᱟ᱾ ᱛᱚ ᱠᱩᱥᱤᱭᱟᱜ ᱜᱮᱭᱟ ᱯᱮ ᱯᱟᱞᱮᱱ ᱱᱟᱦᱟᱜ, ᱟᱨ ᱠᱩᱥᱤᱭᱟᱜ ᱠᱷᱟᱱ ᱯᱮ ᱞᱟᱭᱤᱠ ᱮᱢ ᱠᱟᱜ ᱯᱮ, ᱥᱟᱵᱥᱠᱨᱟᱭᱤᱵ ᱯᱮ᱾ ᱟᱨ ᱡᱩᱫᱤ ᱟᱯᱮ ᱱᱚᱣᱟ ᱵᱷᱤᱰᱤᱭᱳ ᱯᱮ ᱢᱟᱱᱮ ᱯᱨᱚᱪᱟᱨ ᱥᱟᱱᱟᱭᱮᱫ ᱯᱮᱭᱟ ᱡᱮ ᱱᱚᱣᱟ ᱢᱟᱫᱽᱫᱷᱚᱢ ᱛᱮ ᱦᱚᱲ ᱠᱚ ᱥᱤᱠᱠᱷᱤᱛᱚᱜ ᱢᱟ, ᱠᱟᱹᱴᱤᱡ ᱠᱚ ᱪᱮᱫᱚᱜ ᱢᱟ, ᱮᱱᱠᱷᱟᱱ ᱱᱤᱦᱟᱹᱛᱤ ᱜᱮ ᱥᱮᱭᱟᱨ ᱯᱮ᱾ ᱛᱚ ᱢᱟ ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱮᱞᱤᱧ ᱢᱩᱪᱟᱹᱫ ᱠᱮᱜᱼᱟ᱾ ᱟᱨ ᱫᱚᱦᱲᱟ ᱱᱟᱜ ᱵᱷᱤᱰᱤᱭᱳ ᱞᱤᱧ ᱦᱤᱡᱩᱜᱼᱟ᱾ ᱱᱚᱝᱠᱟ ᱡᱩᱫᱤ ᱯᱮ ᱠᱩᱥᱤᱭᱟᱜᱼᱟ, ᱮᱱᱠᱷᱟᱱ ᱱᱟᱜ ᱟᱯᱮ ᱠᱚᱢᱮᱱᱴ ᱥᱮᱠᱥᱚᱱ ᱨᱮ ᱡᱟᱦᱟᱱᱟᱜ ᱢᱮᱱᱟᱜᱼᱟ, ᱠᱚᱢᱮᱱᱴ ᱯᱮ᱾ ᱟᱨ ᱯᱨᱮᱥ ᱫᱚ ᱡᱟᱦᱟᱸ ᱵᱮᱞ ᱟᱭᱠᱚᱱ ᱱᱟᱦᱟᱜ ᱯᱨᱮᱥ ᱫᱚ ᱟᱞᱚ ᱯᱮ ᱦᱤᱲᱤᱧᱟ᱾ ᱚᱞ ᱵᱮᱞ ᱟᱭᱠᱚᱱ ᱡᱟᱦᱟᱸ ᱢᱮᱱᱟᱜᱼᱟ, ᱚᱱᱟ ᱨᱮᱫᱚ ᱱᱤᱦᱟᱹᱛᱤ ᱯᱨᱮᱥ ᱯᱮ᱾ ᱪᱤᱠᱟᱹᱛᱮ ᱚᱱᱟ ᱯᱨᱮᱥ ᱞᱮᱠᱷᱟᱱ ᱡᱮ ᱱᱳᱴᱤᱯᱷᱤᱠᱮᱥᱚᱱ ᱱᱟᱦᱟᱜ ᱟᱯᱮ ᱴᱷᱮᱱ ᱥᱮᱴᱮᱨᱚᱜᱼᱟ ᱟᱨ ᱚᱱᱟ ᱵᱷᱤᱰᱤᱭᱳ ᱯᱮ ᱧᱟᱢᱟ ᱡᱮ ᱩᱱᱠᱤᱱ ᱜᱚᱢᱠᱮ ᱟᱨ ᱵᱟᱝᱟ ᱩᱱᱠᱤᱱ ᱫᱟᱹᱭ ᱦᱚᱲ ᱪᱮ ᱦᱤᱞᱤ ᱦᱚᱲ ᱡᱟᱦᱟᱸᱭ ᱜᱮ ᱱᱟᱦᱟᱜ ᱟᱯᱮ ᱯᱮ ᱥᱟᱹᱜᱟᱹᱭ ᱟᱠᱟᱫᱮᱭᱟ ᱟᱨ ᱟᱹᱠᱤᱱᱟᱜ ᱵᱷᱤᱰᱤᱭᱳ ᱯᱮ ᱢᱟᱱᱮ ᱥᱚᱸᱜᱮ ᱯᱮ ᱧᱟᱢᱟ᱾ ᱛᱚ ᱤᱱᱠᱟᱹ ᱜᱮ ᱛᱮᱦᱮᱧ ᱫᱚ ᱱᱚᱰᱮ ᱜᱮ ᱵᱷᱤᱰᱤᱭᱳ ᱵᱚᱱ ᱢᱩᱪᱟᱹᱫ ᱠᱮᱜᱼᱟ᱾ ᱢᱟ ᱛᱚᱵᱮ ᱵᱟᱭ ᱵᱟᱭ, ᱡᱚᱦᱟᱨ ᱜᱮ᱾